ᱢᱤᱫᱴᱮᱡ ᱠᱚᱲᱟ ᱫᱚ ᱵᱩᱨᱩ ᱨᱮ ᱢᱮᱨᱚᱢ ᱜᱩᱯᱤ ᱛᱟᱦᱮᱸ ᱠᱟᱱᱟ ᱟᱨ ᱩᱱᱤ ᱠᱚᱲᱟ ᱫᱚ ᱯᱟᱡᱷᱟᱲ ᱵᱤᱞᱤᱭ ᱧᱟᱢ ᱠᱮᱫᱟ ᱟᱨ ᱚᱱᱟ ᱯᱟᱡᱷᱟᱲ ᱵᱤᱞᱤ ᱫᱚ ᱚᱲᱟᱜ ᱛᱮᱭ ᱟᱹᱜᱩ ᱠᱮᱫᱟ ᱟᱨ ᱟᱠᱚᱨᱮᱱ ᱥᱤᱢ ᱮᱸᱜᱟ ᱥᱟᱶᱛᱮ ᱚᱱᱟ ᱫᱚᱭ ᱵᱩᱨᱩᱢ ᱦᱚᱪᱚ ᱠᱮᱫᱮᱭᱟ᱾ ᱟᱨ ᱛᱷᱚᱲᱟ ᱫᱤᱱ ᱵᱟᱫ ᱚᱱᱟ ᱥᱤᱢ ᱵᱤᱞᱤ ᱥᱟᱶᱛᱮ ᱯᱟᱡᱷᱟᱲ ᱵᱤᱞᱤ ᱟᱨ ᱥᱤᱢ ᱵᱤᱞᱤ ᱦᱚᱸᱠᱚ ᱦᱚᱯᱚᱱ ᱮᱱᱟ᱾ ᱟᱨ ᱦᱚᱯᱚᱱ ᱠᱟᱛᱮ ᱛᱷᱚᱲᱟ ᱫᱤᱱ ᱠᱚ ᱫᱟᱬᱟ ᱵᱟᱲᱟᱭ ᱠᱟᱱ ᱛᱟᱦᱮᱸ ᱠᱟᱱ ᱚᱠᱛᱮ ᱨᱮ ᱟᱫᱚ ᱩᱱᱤ ᱯᱟᱡᱷᱟᱲ ᱦᱚᱯᱚᱱ ᱫᱚ ᱪᱚᱴ ᱨᱮ ᱢᱤᱫᱴᱮᱡ ᱯᱟᱡᱷᱟᱲᱮ ᱧᱮᱞ ᱠᱮᱫᱮᱭᱟ, ᱟᱹᱰᱤ ᱢᱚᱡᱽ ᱛᱮ ᱩᱰᱟᱹᱣ ᱵᱟᱲᱟᱭ ᱠᱟᱱᱟᱭ᱾ ᱛᱚᱵᱮ ᱩᱱ ᱡᱚᱠᱷᱟᱡ ᱦᱩᱫᱤᱥ ᱠᱮᱫᱟ ᱱᱩᱭ ᱯᱟᱡᱷᱟᱲ ᱦᱚᱯᱚᱱ ᱦᱚᱸ, ᱤᱧ ᱦᱚᱸ ᱩᱱᱤ ᱯᱟᱡᱷᱟᱲ ᱞᱮᱠᱟ ᱡᱮᱢᱚᱱᱤᱧ ᱩᱰᱟᱹᱜ᱾ ᱟᱨ ᱤᱱᱟᱹ ᱵᱟᱫ ᱩᱱᱤ ᱯᱟᱡᱷᱟᱲ ᱦᱚᱯᱚᱱ ᱦᱚᱸᱭ ᱠᱩᱨᱩᱢᱩᱴᱩ ᱠᱮᱫᱟ ᱟᱨ ᱩᱱᱤ ᱦᱚᱸ ᱪᱚᱴ ᱛᱮ ᱩᱰᱟᱹᱣ ᱨᱟᱠᱟᱵ ᱮᱱᱟ᱾ ᱟᱵᱚ ᱦᱚᱸ ᱱᱚᱣᱟ ᱠᱟᱹᱦᱱᱤ ᱠᱷᱚᱡ ᱪᱮᱫ ᱵᱚᱱ ᱪᱮᱫ ᱮᱫᱟ? ᱟᱵᱚ ᱦᱚᱸ ᱥᱤᱢ ᱦᱚᱯᱚᱱ ᱞᱮᱠᱟ ᱱᱚᱣᱟ ᱫᱷᱟᱹᱨᱛᱤ ᱨᱮ ᱜᱟᱛᱣᱟᱨ ᱠᱚ ᱨᱮᱭᱟᱜ ᱥᱮ ᱱᱚᱣᱟ ᱫᱷᱟᱹᱨᱛᱤ ᱨᱮᱭᱟᱜ ᱨᱟᱹᱥᱠᱟᱹ ᱨᱮᱜᱮ ᱵᱚᱱ ᱢᱮᱱᱟᱜ ᱵᱚᱱᱟ᱾ ᱢᱮᱱᱠᱷᱟᱱ ᱤᱥᱥᱚᱨ ᱟᱵᱚ ᱞᱟᱹᱜᱤᱫ ᱵᱷᱚᱨ ᱟᱨ ᱡᱚᱛᱚ ᱫᱟᱲᱮ ᱮᱢ ᱟᱠᱟᱣᱟᱫ ᱵᱚᱱᱟᱭ᱾ ᱟᱵᱚ ᱦᱚᱸ ᱯᱟᱡᱷᱟᱲ ᱞᱮᱠᱟ ᱪᱚᱴ ᱛᱮ ᱩᱰᱟᱹᱜ ᱡᱟᱹᱨᱩᱲ ᱛᱟᱵᱚᱱᱟ᱾ ᱥᱚᱥᱛᱨᱚ ᱯᱩᱛᱷᱤ ᱨᱮ ᱚᱞ ᱟᱠᱟᱱᱟ, ᱪᱚᱴ ᱨᱮᱭᱟᱜ ᱠᱚᱜᱮ ᱢᱚᱱᱮᱭᱟᱜ ᱯᱮ, ᱚᱛ ᱨᱮᱭᱟᱜ ᱠᱚᱫᱚ ᱟᱞᱚ᱾ ᱟᱵᱚ ᱦᱚᱸ ᱤᱥᱥᱚᱨ ᱵᱟᱵᱟ ᱴᱷᱮᱱ ᱠᱚᱭ ᱡᱚᱝ ᱟᱨ ᱵᱟᱭᱵᱮᱞ ᱵᱚᱱ ᱯᱟᱲᱦᱟᱣ ᱞᱮᱠᱷᱟᱱ ᱟᱵᱚ ᱦᱚᱸ ᱯᱟᱡᱷᱟᱲ ᱞᱮᱠᱟ ᱪᱚᱴ ᱥᱮᱫ ᱵᱚᱱ ᱨᱟᱠᱟᱵ ᱫᱟᱲᱮᱭᱟᱜᱼᱟ᱾ ᱯᱟᱡᱷᱟᱲ ᱞᱮᱠᱟ ᱩᱰᱟᱹᱜ ᱞᱟᱹᱜᱤᱫ ᱤᱥᱥᱚᱨ ᱵᱟᱵᱟᱭ ᱦᱚᱦᱚ ᱟᱵᱚᱱ ᱠᱟᱱᱟ᱾